ᱫᱩᱞᱟᱹᱲ ᱫᱩᱞᱟᱹᱲᱤᱭᱟᱹ ᱠᱚ ᱫᱩᱞᱟᱹᱲᱤᱭᱟᱹ ᱡᱟᱞᱟ ᱵᱟᱠᱚ ᱥᱟᱯᱲᱟᱣ ᱠᱚ ᱞᱮᱠᱟᱛᱮ ᱢᱳᱵᱟᱭᱤᱞ ᱨᱮ ᱢᱳᱵᱟᱭᱤᱞ ᱨᱮ ᱪᱚᱯᱚᱫ ᱡᱚᱝ ᱠᱟᱱᱟ᱾ ᱫᱩᱞᱟᱹᱲ ᱢᱟ ᱟᱹᱰᱤ ᱜᱚᱴᱟᱝ ᱯᱮ ᱫᱩᱞᱟᱹᱲᱮᱜᱼᱟ᱾ ᱚᱠᱚᱭ ᱠᱚᱫᱚ ᱤᱱᱥᱴᱟᱜᱨᱟᱢ ᱛᱮᱯᱮ ᱫᱩᱞᱟᱹᱲᱮᱜᱼᱟ, ᱚᱠᱚᱭ ᱠᱚᱫᱚ ᱯᱷᱮᱥᱵᱩᱠ ᱛᱮᱯᱮ ᱫᱩᱞᱟᱹᱲᱮᱜᱼᱟ, ᱟᱨ ᱚᱠᱚᱭ ᱠᱚᱫᱚ ᱨᱩᱯ ᱧᱮᱞ ᱛᱮᱯᱮ ᱫᱩᱞᱟᱹᱲᱮᱜᱼᱟ, ᱚᱠᱚᱭ ᱠᱚᱫᱚ ᱦᱚᱲᱢᱚ ᱧᱮᱞ ᱛᱮᱯᱮ ᱫᱩᱞᱟᱹᱲᱮᱜᱼᱟ, ᱟᱨ ᱚᱠᱚᱭ ᱠᱚᱫᱚ ᱫᱷᱚᱱ ᱥᱚᱢᱯᱚᱛᱤ ᱴᱟᱠᱟ ᱯᱚᱭᱥᱟ ᱧᱮᱞ ᱛᱮᱯᱮ ᱫᱩᱞᱟᱹᱲᱮᱜᱼᱟ᱾ ᱢᱮᱱᱠᱷᱟᱱ ᱤᱧᱤᱧ ᱢᱮᱱᱟ, ᱡᱟᱦᱟᱸᱭ ᱨᱩᱯ ᱧᱮᱞ ᱛᱮ ᱫᱩᱞᱟᱹᱲ, ᱚᱱᱟ ᱫᱚ ᱫᱩᱞᱟᱹᱲ ᱫᱚ ᱵᱟᱠᱚ ᱢᱮᱛᱟᱜᱼᱟ, ᱚᱱᱟ ᱫᱚᱠᱚ ᱢᱮᱛᱟᱜᱼᱟ ᱞᱚᱵᱷ᱾ ᱟᱨ ᱡᱟᱦᱟᱸᱭ ᱦᱚᱲᱢᱚ ᱧᱮᱞ ᱛᱮ ᱫᱩᱞᱟᱹᱲ, ᱚᱱᱟ ᱫᱩᱞᱟᱹᱲ ᱫᱚ ᱵᱟᱠᱚ ᱢᱮᱛᱟᱜᱼᱟ, ᱚᱱᱟ ᱫᱚᱠᱚ ᱢᱮᱛᱟᱜᱼᱟ ᱟᱥᱟ᱾ ᱟᱨ ᱡᱟᱦᱟᱸᱭ ᱴᱟᱠᱟ ᱯᱚᱭᱥᱟ ᱫᱷᱚᱱ ᱥᱚᱢᱯᱚᱛᱤ ᱧᱮᱞ ᱛᱮ ᱫᱩᱞᱟᱹᱲ, ᱚᱱᱟ ᱦᱚᱸ ᱫᱩᱞᱟᱹᱲ ᱫᱚ ᱵᱟᱠᱚ ᱢᱮᱛᱟᱜᱼᱟ, ᱚᱱᱟ ᱫᱚᱠᱚ ᱢᱮᱛᱟᱜᱼᱟ ᱵᱷᱚᱨᱥᱟ᱾ ᱢᱮᱱᱠᱷᱟᱱ ᱡᱟᱦᱟᱸᱭ ᱨᱩᱯ ᱦᱚᱲᱢᱚ ᱴᱟᱠᱟ ᱯᱚᱭᱥᱟ ᱫᱷᱚᱱ ᱥᱚᱢᱯᱚᱛᱤ ᱵᱟᱝ ᱧᱮᱞ ᱠᱟᱛᱮ ᱫᱩᱞᱟᱹᱲ, ᱚᱱᱟ ᱫᱚᱠᱚ ᱢᱮᱛᱟᱜᱼᱟ ᱥᱚᱛᱤ ᱵᱷᱟᱞᱚᱵᱟᱥᱟ᱾ ᱚᱱᱟ ᱛᱮᱜᱮ ᱛᱚᱧ ᱢᱮᱱᱟ, ᱵᱟᱜᱮ ᱵᱟᱦᱟ ᱢᱟᱹᱞᱤ ᱵᱟᱦᱟ ᱟᱞᱚᱢ ᱨᱚᱦᱚᱭᱟ ᱫᱚᱨᱭᱟ ᱵᱟᱹᱞᱤ ᱨᱮ᱾ ᱦᱳᱭ ᱨᱮ, ᱵᱟᱜᱮ ᱵᱟᱦᱟ ᱢᱟᱹᱞᱤ ᱵᱟᱦᱟ ᱟᱞᱚᱢ ᱨᱚᱦᱚᱭᱟ ᱫᱚᱨᱭᱟ ᱵᱟᱹᱞᱤ ᱨᱮ, ᱵᱟᱜᱮ ᱥᱟᱹᱨᱤᱭᱟᱜ ᱫᱩᱞᱟᱹᱲ ᱥᱟᱹᱜᱟᱹᱭ ᱟᱞᱚᱢ ᱫᱚᱦᱚᱭᱟ ᱪᱷᱟᱹᱛᱤᱠ ᱠᱚᱲᱟ ᱨᱮ᱾ ᱪᱷᱟᱹᱛᱤᱠ ᱠᱚᱲᱟ ᱫᱩᱞᱟᱹᱲ ᱫᱚ ᱭᱩᱨ ᱜᱟᱱᱰᱮᱨ ᱟᱹᱭᱴᱷᱟᱹ ᱯᱟᱛᱲᱟ ᱞᱮᱠᱟ᱾ ᱦᱳᱭ ᱨᱮ, ᱪᱷᱟᱹᱛᱤᱠ ᱠᱚᱲᱟ ᱫᱩᱞᱟᱹᱲ ᱫᱚ ᱭᱩᱨ ᱜᱟᱱᱰᱮᱨ ᱟᱹᱭᱴᱷᱟᱹ ᱯᱟᱛᱲᱟ ᱞᱮᱠᱟ, ᱢᱩᱪᱟᱹᱫ ᱨᱮ ᱫᱩᱞᱟᱹᱲ ᱵᱷᱟᱜᱟᱣ ᱠᱟᱛᱮ ᱪᱟᱯᱟᱫ ᱜᱤᱰᱤ ᱠᱟᱢᱟᱭ ᱯᱟᱞᱟᱴ ᱞᱩᱜᱽᱲᱤ ᱞᱮᱠᱟ᱾ ᱢᱮᱱᱠᱷᱟᱱ ᱱᱮᱛᱟᱨ ᱡᱩᱜᱽ ᱨᱮ ᱱᱩᱠᱩ ᱥᱟᱱᱛᱟᱲ ᱠᱚᱲᱟ ᱫᱩᱞᱟᱹᱲ ᱥᱮ ᱪᱤᱱᱤ ᱞᱟᱹᱰᱩ ᱡᱚᱵᱮ ᱞᱟᱹᱰᱩ ᱠᱷᱚᱱ ᱦᱚᱸ ᱥᱚᱨᱮᱥ ᱜᱮᱭᱟ᱾ ᱱᱩᱠᱩ ᱥᱟᱱᱛᱟᱲ ᱠᱚᱲᱟ ᱫᱩᱞᱟᱹᱲ ᱥᱮ ᱪᱤᱱᱤ ᱞᱟᱹᱰᱩ ᱡᱚᱵᱮ ᱞᱟᱹᱰᱩ ᱠᱷᱚᱱ ᱦᱚᱸ ᱥᱚᱨᱮᱥ ᱜᱮᱭᱟ᱾ ᱪᱮᱫᱟᱜ ᱥᱮ ᱱᱩᱠᱩ ᱫᱚ ᱫᱩᱞᱟᱹᱲ ᱵᱷᱟᱜᱟᱣ ᱠᱟᱛᱮ ᱢᱩᱪᱟᱹᱫ ᱵᱤᱫᱟᱹᱞ ᱥᱟᱱᱛᱟᱲ ᱢᱮᱬᱦᱮᱫ ᱥᱟᱫᱚᱢ ᱫᱷᱩᱲᱤ ᱥᱤᱸᱫᱩᱨ ᱛᱮᱦᱚᱸᱭ ᱟᱯᱱᱟᱨ ᱞᱟᱹᱜᱤᱫ᱾ ᱛᱚᱵᱮ ᱫᱮᱞᱟ ᱵᱚᱱ, ᱱᱤᱛ ᱟᱞᱮ ᱛᱤᱞᱠᱟᱹ ᱵᱟᱵᱟ ᱚᱯᱮᱨᱟ ᱯᱟᱦᱴᱟ ᱠᱷᱚᱱ ᱯᱳᱭᱞᱳ ᱢᱤᱫ ᱥᱮᱨᱮᱧ ᱜᱟᱶ ᱠᱟᱛᱮ ᱦᱤᱡᱩᱜ ᱠᱟᱱᱟ᱾ ᱟᱞᱮ ᱛᱤᱱ ᱡᱟᱹᱱᱩᱢᱚᱜᱼᱟ ᱟᱨ ᱱᱚᱣᱟ ᱡᱟᱛᱨᱟ ᱴᱟᱺᱰᱤ ᱨᱮ ᱡᱷᱚᱛᱚ ᱪᱚᱨᱚᱠ ᱪᱤᱠᱟᱹᱲ ᱠᱚᱲᱟ ᱛᱤ ᱛᱮ ᱦᱮᱲᱮᱢ ᱞᱟᱹᱰᱩ ᱡᱚᱡᱚᱢ ᱥᱮᱱ ᱯᱟᱞᱮ ᱦᱚᱲᱢᱚ ᱦᱮᱲᱮᱢᱚᱜᱼᱟ᱾ ᱢᱟᱹᱴᱭᱟᱹᱲ ᱦᱟᱥᱟ ᱵᱷᱤᱛ ᱵᱷᱤᱸᱰᱟᱹ ᱪᱤᱠᱟᱹᱲ ᱜᱮ ᱵᱟᱹᱱᱩᱜᱼᱟ᱾ ᱢᱟᱹᱴᱭᱟᱹᱲ ᱦᱟᱥᱟ ᱵᱷᱤᱛ ᱵᱷᱤᱸᱰᱟᱹ ᱪᱤᱠᱟᱹᱲ ᱜᱮ ᱵᱟᱹᱱᱩᱜᱼᱟ᱾ ᱟᱨ ᱱᱟᱦᱟᱜ ᱱᱮᱛᱟᱨ ᱠᱩᱲᱤ ᱧᱮᱞᱛᱮ ᱟᱞᱚᱯᱮ ᱯᱚᱴᱟᱜ ᱵᱚᱭᱦᱟ, ᱱᱟᱦᱟᱜ ᱱᱮᱛᱟᱨ ᱠᱩᱲᱤᱭᱟᱜ ᱢᱚᱱᱮ ᱴᱷᱤᱠᱟᱹᱲ ᱜᱮ ᱵᱟᱹᱱᱩᱜᱼᱟ᱾ ᱪᱤᱠᱟᱹᱛᱮ ᱴᱷᱤᱠᱟᱹᱲ ᱵᱟᱹᱱᱩᱜᱼᱟ? ᱚᱱᱟ ᱛᱮᱜᱮ ᱛᱚᱧ ᱢᱮᱱᱟ, ᱡᱤᱞ ᱩᱛᱩ ᱠᱟᱨᱟᱦᱤ ᱧᱮᱞᱛᱮ ᱯᱩᱥᱤ ᱫᱚᱭ ᱟᱥᱚᱜ ᱜᱮᱭᱟ᱾ ᱡᱤᱞ ᱩᱛᱩ ᱠᱟᱨᱟᱦᱤ ᱧᱮᱞᱛᱮ ᱯᱩᱥᱤ ᱫᱚᱭ ᱟᱥᱚᱜ ᱜᱮᱭᱟ᱾ ᱟᱨ ᱟᱞᱮ ᱞᱮᱠᱟᱱ ᱪᱚᱨᱚᱠ ᱪᱤᱠᱟᱹᱲ ᱠᱩᱲᱤ ᱧᱮᱞᱛᱮ ᱟᱯᱮ ᱠᱚᱲᱟ ᱫᱚ ᱪᱮᱫ, ᱦᱟᱲᱟᱢ ᱦᱚᱸ ᱵᱟᱝ ᱦᱚᱸᱠᱚ ᱯᱷᱟᱥᱟᱜ ᱜᱮᱭᱟ᱾ ᱪᱚᱨᱚᱠ ᱪᱤᱠᱟᱹᱲ ᱠᱩᱲᱤ, ᱮ ᱠᱩᱲᱤ, ᱥᱩᱱᱟᱹ ᱯᱟᱣᱰᱟᱨ ᱚᱠᱚᱭ ᱞᱤᱯᱤᱥᱴᱤᱠ ᱜᱮᱪᱚᱝ ᱨᱩᱯ ᱛᱮ ᱥᱟᱡᱟᱣ ᱟᱠᱟᱫ ᱛᱟᱢ ᱵᱚᱸᱜᱟ ᱠᱩᱲᱤ ᱞᱮᱠᱟ᱾ ᱟᱪᱪᱷᱟ᱾ ᱥᱩᱱᱟᱹ ᱯᱟᱣᱰᱟᱨ ᱚᱠᱚᱭ ᱞᱤᱯᱤᱥᱴᱤᱠ ᱜᱮᱪᱚᱝ ᱨᱩᱯ ᱛᱮ ᱥᱟᱡᱟᱣ ᱟᱠᱟᱫ ᱛᱟᱢ ᱵᱚᱸᱜᱟ ᱠᱩᱲᱤ ᱞᱮᱠᱟ᱾ ᱱᱚᱣᱟ ᱦᱚᱸ ᱡᱩᱫᱤ ᱵᱟᱢ ᱞᱟᱜᱟᱣ ᱠᱮᱭᱟ, ᱱᱤᱭᱟᱹ ᱦᱚᱸ ᱡᱩᱫᱤ ᱵᱟᱢ ᱞᱟᱜᱟᱣ ᱠᱮᱭᱟ, ᱟᱢ ᱫᱚᱢ ᱧᱮᱞ ᱠᱚᱜᱼᱟ ᱵᱩᱰᱷᱤ ᱜᱟᱹᱲᱤ ᱞᱮᱠᱟ᱾ ᱩᱱᱠᱩ ᱵᱩᱰᱷᱤ ᱜᱟᱹᱲᱤ ᱜᱮ᱾ ᱠᱩᱲᱤ ᱜᱮᱠᱚ ᱯᱟᱥᱠᱟᱭᱟ᱾ ᱛᱮᱦᱮᱧ ᱱᱚᱣᱟ ᱰᱩᱢᱨᱟ ᱨᱮ ᱵᱟᱦᱟ ᱮᱱᱮᱡ ᱦᱩᱭᱱᱟ, ᱠᱩᱲᱤ ᱠᱚ ᱯᱟᱥᱠᱟ ᱠᱮᱫ ᱥᱮ ᱠᱚᱲᱟ ᱠᱚ ᱯᱟᱥᱠᱟ ᱠᱮᱫ? ᱠᱩᱲᱤ, ᱠᱩᱲᱤ᱾ ᱢᱮᱱᱠᱷᱟᱱ ᱠᱩᱲᱤ ᱜᱮᱠᱚ ᱯᱟᱥᱠᱟᱭᱟ᱾ ᱚᱠᱟ ᱞᱮᱠᱟ? ᱟᱨ ᱠᱚᱲᱟ ᱫᱚᱠᱚ ᱞᱩᱦᱩᱠ ᱠᱟᱛᱮ ᱠᱩᱲᱤ ᱞᱮᱠᱟ ᱠᱚ ᱮᱱᱮᱡ᱾ ᱦᱮᱸ᱾ ᱚᱱᱮ ᱵᱟᱠᱚ ᱢᱮᱱᱟ, ᱫᱚᱝ ᱞᱟᱜᱽᱲᱮ ᱨᱮᱫᱚ ᱠᱚ ᱠᱚᱞᱥᱟᱭᱟ, ᱰᱤᱡᱮ ᱰᱤᱥᱠᱳ ᱨᱮᱫᱚ ᱠᱚ ᱯᱟᱥᱠᱟᱭᱟ᱾ ᱟᱪᱪᱷᱟ᱾ ᱟᱨᱮ ᱫᱚᱝ ᱞᱟᱜᱽᱲᱮ ᱨᱮᱫᱚ ᱠᱚ ᱠᱚᱞᱥᱟᱭᱟ, ᱰᱤᱡᱮ ᱰᱤᱥᱠᱳ ᱨᱮᱫᱚ ᱠᱚ ᱯᱟᱥᱠᱟᱭᱟ᱾ ᱟᱨ ᱟᱯᱮ ᱞᱮᱠᱟᱱ ᱠᱩᱲᱤ ᱡᱟᱦᱟᱸᱭ ᱟᱠᱷᱲᱟ ᱛᱟᱞᱟ ᱨᱮ ᱱᱚᱜᱼᱚ ᱱᱚᱝᱠᱟ ᱞᱮᱦᱮᱝᱜᱟ ᱦᱚᱨᱚᱜ ᱠᱟᱛᱮ ᱟᱨ ᱵᱟᱝ ᱡᱤᱱᱥ ᱦᱚᱨᱚᱜ ᱠᱟᱛᱮ ᱠᱚ ᱮᱱᱮᱡᱟ, ᱩᱱᱠᱩ ᱫᱚ ᱪᱷᱟᱹᱯᱨᱤ ᱠᱚ ᱢᱮᱛᱟ ᱠᱚᱣᱟ᱾ ᱦᱮᱸ, ᱛᱟᱦᱞᱮ ᱟᱯᱮ ᱠᱚᱲᱟ ᱫᱚ ᱪᱮᱫ ᱞᱮ ᱢᱮᱛᱟ ᱯᱮᱭᱟ? ᱟᱢ ᱦᱚᱸ ᱢᱤᱫ ᱫᱷᱟᱣ ᱰᱟᱸᱰᱟ ᱠᱷᱚᱱ ᱞᱟᱛᱟᱨ ᱩᱭᱩᱝᱚᱜ ᱢᱮ, ᱠᱤ ᱟᱨ ᱡᱟᱦᱟᱸᱭ ᱜᱮ ᱵᱚᱭᱦᱟ ᱠᱚ ᱢᱮᱱᱟᱜ ᱠᱚᱣᱟ, ᱢᱤᱫ ᱫᱷᱟᱣ ᱰᱟᱸᱰᱟ ᱠᱷᱚᱱ ᱞᱟᱛᱟᱨ ᱠᱚ ᱩᱭᱩᱝᱚᱜ ᱢᱟ᱾ ᱩᱱᱠᱩ ᱫᱚ ᱪᱮᱫ ᱫᱷᱩᱛᱤ ᱠᱟᱱᱟ ᱥᱮ ᱥᱮᱫᱟᱭ ᱦᱟᱲᱟᱢ ᱦᱚᱲ ᱞᱮᱠᱟ ᱠᱚ ᱟᱱᱰᱟᱨ ᱯᱮᱱᱴ ᱟᱠᱟᱱᱟ? ᱟᱨᱮ ᱟᱯᱮ ᱦᱚᱸ ᱤᱱᱟᱹ ᱛᱩᱭᱩ ᱜᱮ᱾ ᱟᱯᱮ ᱱᱤᱡᱮ ᱢᱟᱲᱟᱝ ᱴᱷᱤᱠ ᱞᱮᱱ ᱯᱮ, ᱮᱸᱰᱮᱱᱟᱜ ᱠᱩᱲᱤ ᱢᱮᱛᱟ ᱠᱚᱯᱮ᱾ ᱚᱱᱟ ᱛᱮᱜᱮ ᱛᱚᱧ ᱢᱮᱱᱟ, ᱱᱟᱦᱟᱜ ᱱᱮᱛᱟᱨ ᱡᱩᱜᱽ ᱨᱮ ᱵᱚᱭᱦᱟ, ᱦᱟᱭ ᱦᱮᱞᱳ ᱵᱟᱹᱜᱤ ᱯᱮ, ᱰᱚᱵᱚᱜ ᱡᱚᱦᱟᱨ ᱫᱚ ᱪᱮᱫᱚᱜ ᱯᱮ᱾ ᱦᱟᱭ ᱦᱮᱞᱳ ᱵᱟᱹᱜᱤ ᱯᱮ, ᱰᱚᱵᱚᱜ ᱡᱚᱦᱟᱨ ᱫᱚ ᱪᱮᱫᱚᱜ ᱯᱮ᱾ ᱵᱟᱧᱪᱟᱣ ᱥᱟᱱᱟᱭᱮᱫ ᱯᱮ ᱠᱷᱟᱱ ᱥᱟᱱᱛᱟᱲ ᱥᱟᱶᱛᱟ ᱟᱹᱨᱤᱪᱟᱹᱞᱤ, ᱯᱟᱹᱧᱪᱤ ᱫᱷᱩᱛᱤ ᱫᱚ ᱵᱷᱟᱜᱽᱣᱟᱜ ᱯᱮ᱾ ᱚᱱᱟ ᱛᱮᱜᱮ ᱛᱚ ᱚᱞ ᱜᱩᱨᱩ ᱨᱚᱜᱷᱩᱱᱟᱛᱷ ᱢᱩᱨᱢᱩ ᱛᱟᱹᱠᱤᱱ ᱠᱤᱱ ᱞᱟᱹᱭ ᱠᱟᱜᱼᱟ, ᱚᱞ ᱢᱮᱱᱟᱜ ᱛᱟᱢᱟ ᱟᱹᱫᱤᱢ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ ᱟᱹᱫᱤᱢ, ᱟᱢ ᱦᱚᱸ ᱢᱮᱱᱟᱢᱟ᱾ ᱚᱞᱮᱢ ᱟᱫ ᱞᱮᱨᱮ ᱟᱹᱫᱤᱢ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱠᱷᱟᱱ ᱟᱢ ᱦᱚᱸ ᱟᱫᱚᱜᱼᱟ᱾ ᱦᱳᱭ ᱯᱮᱲᱟ ᱦᱚᱲ ᱠᱚ, ᱟᱹᱰᱤ ᱜᱮᱯᱮ ᱜᱚᱲᱚᱜᱼᱟ, ᱟᱠᱷᱲᱟ ᱛᱟᱞᱟᱨᱮ ᱵᱟᱝ ᱜᱮᱯᱮ ᱥᱟᱥᱟᱵᱼᱟ᱾ ᱚᱱᱟ ᱠᱷᱟᱹᱛᱤᱨ ᱜᱮᱛᱚᱧ ᱢᱮᱱ, ᱨᱚᱲ ᱯᱮᱥᱮ ᱢᱟᱹᱭ ᱟᱞᱮ ᱥᱟᱶ ᱢᱤᱥ ᱠᱚᱞ ᱞᱮᱠᱟ, ᱞᱟᱸᱫᱽ ᱯᱮᱥᱮ ᱟᱞᱮ ᱥᱟᱶ ᱰᱟᱭᱮᱞ ᱠᱚᱞ ᱞᱮᱠᱟ᱾ ᱨᱚᱲ ᱯᱮᱥᱮ ᱥᱟᱱᱛᱟᱲ ᱠᱚᱲᱟ ᱥᱟᱶ ᱢᱤᱥ ᱠᱚᱞ ᱞᱮᱠᱟ, ᱞᱟᱸᱫᱽ ᱯᱮᱥᱮ ᱰᱟᱭᱮᱞ ᱠᱚᱞ ᱞᱮᱠᱟ᱾ ᱯᱟᱞᱮ ᱢᱤᱫ ᱫᱤᱱ ᱦᱤᱞᱳᱜ ᱟᱯᱮ ᱞᱟᱹᱜᱤᱫ ᱟᱞᱮ ᱞᱮ ᱛᱤᱸᱜᱩᱱᱟ 4G Jio tower ᱠᱷᱩᱱᱴᱤ ᱞᱮᱠᱟ᱾ ᱛᱩᱯᱩᱱ ᱜᱷᱟᱴ ᱨᱮ ᱛᱤᱥ ᱨᱮ ᱥᱩᱱᱩᱢ ᱥᱟᱵᱚᱱ ᱟᱞᱚᱢ ᱚᱡᱚᱜ ᱟᱹᱫᱟᱹᱭᱤᱧᱟ᱾ ᱛᱩᱯᱩᱱ ᱜᱷᱟᱴ ᱨᱮ ᱛᱤᱥ ᱨᱮ ᱥᱩᱱᱩᱢ ᱥᱟᱵᱚᱱ ᱟᱞᱚᱢ ᱚᱡᱚᱜ ᱟᱹᱫᱟᱹᱭᱤᱧᱟ, ᱪᱮᱫᱟᱜ ᱥᱮ ᱚᱱᱟ ᱫᱚ ᱫᱟᱜ ᱞᱟᱹᱜᱤᱫ ᱜᱮ᱾ ᱟᱨ ᱦᱟᱲᱟᱢ ᱠᱟᱛᱮ ᱠᱚᱲᱟ ᱛᱤᱥ ᱨᱮᱦᱚᱸ ᱟᱞᱚᱢ ᱵᱟᱯᱞᱟᱜᱼᱟ, ᱪᱮᱫᱟᱜ ᱥᱮ ᱩᱱᱤ ᱵᱟᱹᱦᱩ ᱫᱚ ᱮᱴᱟᱜ ᱠᱚᱲᱟ ᱞᱟᱹᱜᱤᱫ ᱜᱮ᱾ ᱡᱟᱹᱥᱛᱤ ᱜᱚᱨᱚᱵ ᱟᱞᱚᱢ ᱫᱮᱠᱷᱟᱣᱟ, ᱰᱟᱺᱜᱩᱣᱟᱹ ᱛᱮᱜᱮᱢ ᱵᱩᱰᱷᱤᱜᱼᱟ᱾ ᱟᱪᱪᱷᱟ᱾ ᱡᱟᱹᱥᱛᱤ ᱜᱚᱨᱚᱵ ᱟᱞᱚᱢ ᱫᱮᱠᱷᱟᱣᱟ, ᱰᱟᱺᱜᱩᱣᱟᱹ ᱛᱮᱜᱮᱢ ᱵᱩᱰᱷᱤᱜᱼᱟ᱾ ᱢᱤᱫ ᱡᱚᱠᱷᱟᱢ ᱟᱹᱫᱷᱩᱲᱤ ᱞᱮᱱᱠᱷᱟᱱ ᱚᱠᱚᱭ ᱦᱚᱸ ᱵᱟᱠᱚ ᱯᱚᱪᱟᱨ ᱢᱮᱭᱟ, ᱛᱤᱡᱩ ᱵᱮᱸᱜᱟᱲ ᱞᱮᱠᱟ ᱯᱟᱛᱟ ᱵᱟᱡᱟᱨ ᱨᱮᱢ ᱰᱷᱟᱠᱟ ᱠᱚᱜᱼᱟ᱾ ᱛᱟᱨ ᱢᱟᱱᱮ ᱟᱢᱟᱜ ᱢᱮᱱ ᱫᱚ ᱟᱞᱮ ᱫᱚ ᱠᱚᱲᱟ ᱵᱟᱠᱚ ᱠᱚᱭᱚᱜ ᱟᱞᱮ ᱠᱷᱟᱱ ᱵᱟᱞᱮ ᱛᱟᱦᱮᱸ ᱫᱟᱲᱮᱭᱟᱜᱼᱟ᱾ ᱢᱟᱱᱮ ᱩᱱᱠᱩ ᱤᱭᱟᱹ ᱦᱟᱹᱠᱩ ᱞᱮᱠᱟ ᱫᱚᱱ ᱠᱟᱛᱮ ᱞᱮ ᱜᱩᱡᱩᱜᱼᱟ ᱪᱮᱫ ᱪᱚ, ᱦᱮᱸ? ᱟᱨ ᱟᱞᱮ ᱱᱤᱛᱚᱜ ᱟᱵᱚ ᱵᱷᱟᱨᱚᱛ ᱨᱮ ᱨᱟᱥᱴᱨᱚᱯᱚᱛᱤ ᱚᱠᱚᱭ ᱠᱟᱱᱟ? ᱦᱚᱸ᱾ ᱫᱨᱚᱯᱚᱫᱤ ᱢᱩᱨᱢᱩ᱾ ᱩᱱᱤ ᱦᱚᱸ ᱢᱤᱫᱴᱟᱝ ᱠᱩᱲᱤ ᱠᱟᱱᱟ᱾ ᱩᱱᱤ ᱡᱚᱠᱷᱚᱱ ᱮᱠᱞᱟ ᱛᱮ ᱢᱟᱱᱮ ᱫᱤᱥᱚᱢ ᱮ ᱥᱟᱢᱵᱲᱟᱣ ᱟᱠᱟᱫᱼᱟ, ᱛᱟᱦᱞᱮ ᱟᱞᱮ ᱪᱤᱠᱟᱹᱛᱮ ᱮᱠᱞᱟ ᱨᱮ ᱵᱟᱞᱮ ᱛᱟᱦᱮᱸ ᱫᱟᱲᱮᱭᱟᱜᱼᱟ? ᱚᱱᱟ ᱛᱮᱜᱮ ᱛᱚᱧ ᱢᱮᱱᱟ, ᱛᱤᱡᱩ ᱵᱮᱸᱜᱮᱞ ᱞᱮᱠᱟᱞᱮ ᱟᱹᱛᱷᱟᱹᱲᱤᱭᱟᱹ, ᱨᱟᱺᱰᱤᱭᱟᱹ ᱟᱨ ᱵᱟᱞᱮ ᱪᱷᱟᱹᱲᱤᱭᱟᱹ᱾ ᱛᱤᱡᱩ ᱵᱮᱸᱜᱮᱞ ᱞᱮᱠᱟᱞᱮ ᱟᱹᱛᱷᱟᱹᱲᱤᱭᱟᱹ, ᱨᱟᱺᱰᱤᱭᱟᱹ ᱟᱨ ᱵᱟᱞᱮ ᱪᱷᱟᱹᱲᱤᱭᱟᱹ᱾ ᱦᱮᱨᱮᱞ ᱵᱟᱝ ᱠᱟᱛᱮ ᱨᱮᱦᱚᱸ ᱚᱲᱟᱜ ᱫᱩᱣᱟᱹᱨ ᱫᱚᱞᱮ ᱪᱟᱹᱞᱩᱭ ᱜᱮᱭᱟ᱾ ᱪᱟᱥᱵᱟᱥ ᱠᱚᱨᱮ ᱚᱨᱚᱜ ᱟᱨ ᱰᱟᱹᱝᱨᱤ ᱵᱟᱠᱚ ᱛᱟᱦᱮᱸ ᱨᱮᱦᱚᱸ ᱵᱷᱚᱲᱟ ᱴᱨᱟᱠᱴᱚᱨ ᱛᱮ ᱨᱮᱦᱚᱸ ᱪᱟᱥ ᱫᱚᱞᱮ ᱛᱚᱨᱟᱣ ᱜᱮᱭᱟ᱾ ᱨᱟᱺᱰᱤ ᱠᱟᱛᱮ ᱨᱮᱦᱚᱸ ᱚᱲᱟᱜ ᱫᱩᱣᱟᱹᱨ ᱠᱚ ᱪᱟᱹᱞᱩᱭᱟ᱾ ᱦᱚᱸ᱾ ᱦᱮ ᱠᱩᱲᱤ, ᱧᱟᱞᱟᱫ ᱥᱮᱨᱢᱟ ᱨᱮ ᱜᱤᱫᱤ ᱢᱟᱰᱨᱟᱜ ᱨᱮᱦᱚᱸ ᱱᱚᱡᱚᱨ ᱛᱟᱭ ᱫᱚ ᱵᱷᱟᱜᱟᱲ ᱪᱮᱛᱟᱱ ᱨᱮ᱾ ᱧᱟᱞᱟᱫ ᱥᱮᱨᱢᱟ ᱨᱮ ᱜᱤᱫᱤ ᱢᱟᱰᱨᱟᱜ ᱨᱮᱦᱚᱸ ᱱᱚᱡᱚᱨ ᱛᱟᱭ ᱫᱚ ᱵᱷᱟᱜᱟᱲ ᱪᱮᱛᱟᱱ ᱨᱮ᱾ ᱟᱨ ᱟᱯᱮ ᱞᱮᱠᱟᱱ ᱠᱩᱲᱤ ᱢᱚᱬᱮ ᱴᱷᱮᱱ ᱯᱮ ᱨᱟᱺᱰᱤᱭᱮᱱ ᱠᱤ 14 ᱴᱷᱮᱱ ᱯᱮ ᱪᱷᱟᱹᱲᱩᱭᱮᱱ, ᱱᱚᱡᱚᱨ ᱛᱟᱯᱮ ᱫᱚ ᱟᱞᱮ ᱞᱮᱠᱟᱱ ᱦᱤᱨᱳ ᱦᱮᱱᱰᱥᱚᱢ ᱠᱚᱲᱟ ᱨᱮ᱾ ᱮ ᱦᱤᱨᱳ, ᱢᱳᱵᱟᱭᱤᱞ ᱨᱮ 14 ᱪᱷᱟᱹᱲᱩᱭ ᱜᱮᱥᱮᱢ ᱦᱚᱴᱟᱜ ᱧᱟᱢ ᱠᱮᱭᱟ, ᱢᱮᱱᱠᱷᱟᱱ 18 ᱪᱷᱟᱹᱲᱩᱭ ᱦᱮᱨᱮᱞ ᱫᱚ ᱵᱟᱢ ᱦᱚᱴᱟᱜ ᱧᱟᱢ ᱞᱮᱫᱟ᱾ ᱢᱟᱱᱮ? ᱚᱱᱟ ᱛᱮᱜᱮ ᱛᱤᱧ ᱢᱮᱱᱟ, ᱪᱤᱠᱟᱹᱲ ᱥᱟᱠᱟᱢ ᱧᱮᱞᱛᱮ ᱵᱩᱨᱩᱧ ᱵᱚᱞᱚ ᱞᱮᱱᱠᱷᱟᱱ ᱥᱩᱨ ᱠᱟᱛᱮ ᱪᱟᱞᱟᱣ ᱠᱟᱛᱮ ᱧᱮᱞ ᱠᱮᱭᱟ, ᱚᱱᱟ ᱥᱟᱠᱟᱢ ᱫᱚ ᱵᱷᱩᱜᱟᱹᱜ ᱜᱮᱭᱟ᱾ ᱪᱤᱠᱟᱹᱲ ᱥᱟᱠᱟᱢ ᱧᱮᱞᱛᱮ ᱵᱩᱨᱩᱧ ᱵᱚᱞᱚ ᱞᱮᱱᱠᱷᱟᱱ ᱥᱩᱨ ᱠᱟᱛᱮ ᱪᱟᱞᱟᱣ ᱠᱟᱛᱮ ᱧᱮᱞ ᱠᱮᱭᱟ, ᱚᱱᱟ ᱥᱟᱠᱟᱢ ᱫᱚ ᱵᱷᱩᱜᱟᱹᱜ ᱜᱮᱭᱟ᱾ ᱟᱨ ᱟᱢ ᱞᱮᱠᱟ ᱪᱷᱚᱭᱞᱟ ᱵᱚᱭᱞᱟ ᱠᱚᱲᱟ ᱧᱮᱞ ᱛᱤᱧ ᱡᱟᱶᱟᱭ ᱞᱮᱱᱟ, ᱢᱮᱱᱠᱷᱟᱱ ᱡᱟᱶᱟᱭ ᱚᱲᱟᱜ ᱪᱟᱞᱟᱣ ᱠᱟᱛᱮᱧ ᱵᱟᱲᱟᱭ ᱠᱮᱭᱟ, ᱱᱩᱭ ᱠᱚᱲᱟ ᱫᱚᱭ 18 ᱪᱷᱟᱹᱲᱩ ᱜᱮᱭᱟ᱾ 18 ᱪᱷᱟᱹᱲᱩ᱾ ᱟᱯᱮ ᱞᱮᱠᱟᱱ ᱠᱩᱲᱤ ᱡᱩᱫᱤ ᱟᱞᱮᱭᱟᱜ ᱵᱮᱫ ᱥᱟᱢᱟᱝ ᱨᱮᱠᱚ ᱢᱟᱞᱠᱟᱣ ᱵᱟᱲᱟᱜᱼᱟ, 18 ᱪᱷᱟᱹᱲᱩ ᱫᱚ ᱪᱮᱫ? ᱚ ᱢᱟᱨᱟᱝ 20 ᱪᱷᱟᱹᱲᱩᱭ ᱫᱷᱟᱹᱵᱤᱡ ᱦᱚᱸᱞᱮ ᱫᱤᱞᱟ᱾ ᱪᱮᱞᱮ? ᱢᱟᱹᱭ ᱠᱚ ᱫᱚᱭ ᱠᱚ ᱢᱮᱛᱟᱜᱼᱟ, ᱦᱟᱨᱮ ᱢᱟᱱᱟᱭᱮᱱᱟ ᱛᱚ? ᱦᱮᱸ, ᱦᱟᱨ ᱢᱟᱱᱟᱣ ᱫᱚ ᱵᱟᱝ, ᱥᱟᱨᱦᱟᱣᱮᱫ ᱢᱮᱭᱟ, ᱥᱟᱨᱦᱟᱣ᱾ ᱮ ᱠᱩᱲᱤ ᱡᱟᱹᱛᱤ, ᱟᱸᱡᱚᱢ ᱢᱮ, ᱡᱤᱱᱥ ᱦᱚᱨᱚᱜ ᱯᱟᱴᱮᱫ ᱛᱟᱲᱟᱢ ᱠᱩᱲᱤ ᱫᱩᱞᱟᱹᱲ ᱨᱮᱛᱟᱢ ᱨᱮᱛᱟᱢ᱾ ᱟᱪᱪᱷᱟ᱾ ᱡᱤᱱᱥ ᱦᱚᱨᱚᱜ ᱯᱟᱴᱮᱫ ᱛᱟᱲᱟᱢ ᱠᱩᱲᱤ ᱫᱩᱞᱟᱹᱲ ᱨᱮᱛᱟᱢ ᱨᱮᱛᱟᱢ, ᱟᱨ ᱟᱯᱮ ᱞᱮᱠᱟᱱ ᱱᱚᱜᱼᱚ ᱱᱚᱝᱠᱟᱱ ᱞᱮᱦᱮᱝᱜᱟ ᱦᱚᱨᱚᱜ ᱠᱩᱲᱤ ᱫᱩᱞᱟᱹᱲ ᱯᱷᱩᱴᱟᱹᱣ ᱪᱟᱛᱚᱢ ᱞᱮᱠᱟ᱾ ᱚᱱᱟ ᱠᱷᱚᱱ ᱦᱚᱸ ᱥᱤᱵᱤᱞᱟ, ᱚᱱᱟ ᱠᱷᱚᱱ ᱦᱚᱸ ᱠᱟᱵᱮᱭᱟ, ᱚᱱᱟ ᱠᱷᱚᱱ ᱦᱚᱸ ᱥᱚᱨᱮᱥᱟ᱾ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱩᱲᱤ ᱯᱟᱹᱧᱪᱤ ᱥᱟᱹᱲᱤ ᱠᱚ ᱦᱚᱨᱚᱜ ᱠᱟᱛᱮ ᱠᱚ ᱮᱱᱮᱡ ᱠᱟᱱᱟ, ᱩᱱᱠᱩᱣᱟᱜ ᱫᱩᱞᱟᱹᱲ ᱜᱩᱲ ᱜᱚᱛᱚᱢ ᱞᱮᱠᱟᱱ, ᱪᱤᱱᱤ ᱪᱚᱯᱮ ᱞᱟᱹᱰᱩ ᱞᱮᱠᱟᱱ᱾ ᱢᱮᱱᱠᱷᱟᱱ ᱚᱱᱟ ᱫᱚ ᱮᱱᱮᱡ ᱵᱷᱳᱨ ᱜᱮᱯᱮ ᱯᱟᱸᱡᱟ ᱵᱟᱲᱟ ᱠᱚᱣᱟ᱾ ᱦᱳᱭ᱾ ᱢᱮᱱᱠᱷᱟᱱ ᱱᱟᱦᱟᱜ ᱱᱮᱛᱟᱨ ᱡᱩᱜᱽ ᱨᱮ ᱵᱟᱡᱟᱨ ᱠᱚᱨᱮ ᱡᱟᱹᱥᱛᱤ ᱚᱠᱚᱭ ᱡᱤᱱᱥ ᱮ ᱦᱚᱨᱚᱜ ᱠᱟᱱ, ᱚᱠᱚᱭ ᱠᱷᱟᱴᱚ ᱠᱷᱟᱴᱚ ᱛᱮᱠᱚ ᱦᱚᱨᱚᱜ ᱠᱟᱱ, ᱩᱱᱠᱩ ᱜᱮ ᱡᱟᱹᱥᱛᱤ ᱯᱮ ᱯᱟᱸᱡᱟᱭᱮᱫ ᱠᱚᱣᱟ᱾ ᱚᱱᱟ ᱛᱮᱜᱮ ᱛᱤᱧ ᱢᱮᱱᱟ, ᱮ ᱫᱟᱫᱟ, ᱢᱤᱫ ᱫᱷᱟᱣ ᱫᱩᱞᱟᱹᱲ ᱠᱟᱛᱮ ᱧᱮᱞ ᱢᱮᱥᱮ᱾ ᱟᱞᱮᱭᱟᱜ ᱫᱩᱞᱟᱹᱲ ᱫᱚ ᱧᱩ ᱦᱟᱺᱰᱤ ᱧᱩ ᱯᱟᱹᱣᱨᱟᱹ ᱜᱮ ᱵᱚ ᱵᱮᱱᱟᱣᱟ᱾ ᱢᱮᱱᱠᱷᱟᱱ ᱮᱢᱟ ᱢᱟᱞᱮ ᱦᱮᱲᱮᱢ ᱥᱤᱵᱤᱞ ᱪᱟᱠᱷᱱᱟ, ᱚᱱᱟ ᱫᱚ ᱢᱮᱝᱜᱳ ᱯᱷᱨᱩᱴᱤ ᱠᱷᱚᱱ ᱦᱚᱸ ᱥᱤᱵᱤᱞᱟ᱾ ᱵᱟᱲᱟᱭ ᱜᱮᱭᱟᱹᱧ, ᱢᱮᱝᱜᱳ ᱯᱷᱨᱩᱴᱤ ᱡᱟᱦᱟᱸ ᱞᱮᱠᱟ ᱮᱥᱤ ᱯᱷᱨᱤᱡᱽ ᱨᱮ ᱛᱟᱦᱮᱱᱟ, ᱴᱷᱤᱠ ᱚᱱᱠᱟ ᱜᱮ ᱟᱯᱮᱭᱟᱜ ᱫᱩᱞᱟᱹᱲ ᱫᱚ ᱡᱤᱱᱥ ᱯᱮᱱᱴ ᱯᱚᱠᱮᱴ ᱨᱮ ᱛᱟᱦᱮᱱᱟ᱾ ᱦᱚᱸ, ᱚᱱᱟ ᱜᱮᱛᱚ ᱫᱟᱢ᱾ ᱚᱱᱟ ᱜᱮ ᱮᱥᱤ ᱫᱩᱞᱟᱹᱲ ᱫᱚ ᱵᱟᱝ ᱜᱮ? ᱚᱱᱟ ᱠᱷᱟᱹᱛᱤᱨ ᱜᱮ ᱠᱚᱲᱟ ᱱᱟᱦᱟᱜ ᱱᱮᱛᱟᱨ ᱵᱟᱹᱦᱩ ᱠᱩᱲᱤ ᱦᱚᱸᱠᱚ ᱯᱮᱴᱚᱜ ᱠᱟᱱᱟ᱾ ᱛᱚ ᱫᱮᱞᱟ ᱵᱚᱱ ᱯᱮᱲᱟ ᱦᱚᱲ ᱠᱚ, ᱱᱚᱣᱟ ᱥᱟᱶ ᱛᱮᱜᱮ ᱟᱞᱮ ᱛᱤᱞᱠᱟᱹ ᱵᱟᱵᱟ ᱵᱟᱯᱞᱟ ᱯᱟᱦᱴᱟ ᱠᱷᱚᱱ ᱥᱟᱯᱲᱟᱣ ᱟᱠᱟᱱᱟ᱾ ᱴᱷᱤᱞᱤ ᱴᱩᱠᱩᱡ ᱪᱩᱠᱟᱹᱜ ᱵᱤᱲᱤ ᱵᱟᱝ ᱛᱮ ᱵᱟᱭ ᱜᱮᱫᱮᱨᱟᱢᱚᱜ᱾ ᱴᱷᱤᱞᱤ ᱴᱩᱠᱩᱡ ᱪᱩᱠᱟᱹᱜ ᱵᱤᱲᱤ ᱵᱟᱝ ᱛᱮ ᱵᱟᱭ ᱜᱮᱫᱮᱨᱟᱢᱚᱜ᱾ ᱟᱨ ᱱᱚᱣᱟ ᱦᱟᱨᱟ ᱛᱚᱨᱟ ᱨᱟᱛᱟ ᱡᱩᱣᱟᱹᱱ ᱢᱚᱱᱮ ᱢᱤᱫ ᱜᱟᱛᱮ ᱵᱟᱝ ᱛᱮ ᱵᱟᱭ ᱠᱮᱥᱚᱨᱚᱢᱚᱜ᱾ ᱜᱟᱛᱮ, ᱜᱟᱛᱮ, ᱜᱟᱛᱮ᱾ ᱚᱞᱯᱚ ᱠᱚᱢ ᱵᱚᱭᱚᱥ ᱠᱚᱨᱮ ᱦᱚᱸᱠᱚ ᱜᱟᱛᱮ ᱡᱚᱝ ᱠᱟᱱᱟ᱾ ᱚᱱᱟ ᱠᱷᱟᱹᱛᱤᱨ ᱱᱟᱦᱟᱜ ᱱᱮᱛᱟᱨ ᱠᱚᱲᱟ ᱵᱚᱭᱦᱟ ᱠᱚ ᱞᱟᱹᱜᱤᱫ ᱤᱧ ᱢᱮᱱ, ᱠᱩᱪᱤ ᱩᱢᱮᱨ ᱨᱮ ᱠᱚᱲᱟ ᱟᱞᱚᱢ ᱵᱟᱯᱞᱟᱜ, ᱡᱷᱤᱸᱜᱟᱹ ᱞᱮᱠᱟᱢ ᱪᱚᱯᱟᱜ᱾ ᱠᱩᱪᱤ ᱩᱢᱮᱨ ᱨᱮ ᱠᱚᱲᱟ ᱟᱞᱚᱢ ᱵᱟᱯᱞᱟᱜ, ᱡᱷᱤᱸᱜᱟᱹ ᱞᱮᱠᱟᱢ ᱪᱚᱯᱟᱜ᱾ ᱟᱨ ᱵᱟᱝᱠᱷᱟᱱᱮᱢ ᱴᱷᱤᱠᱟᱹᱭᱟ ᱢᱤᱫ ᱫᱤᱱ ᱦᱤᱞᱳᱜ ᱦᱟᱲᱟᱢ ᱠᱟᱛᱮ ᱛᱟᱲᱟᱢ ᱯᱤᱪᱷᱤ ᱜᱚᱱᱴᱷᱮ ᱛᱟᱢ ᱛᱷᱟᱯᱟ, ᱜᱚᱱᱴᱷᱮ ᱛᱟᱢ ᱛᱷᱟᱯᱟ᱾ ᱛᱚ ᱯᱮᱲᱟ ᱦᱚᱲ, ᱫᱮᱞᱟ ᱵᱚᱱ, ᱤᱧ ᱜᱮ ᱮᱝᱠᱟᱨ ᱢᱤᱥᱴᱟᱨ ᱫᱮᱵᱮᱱ ᱦᱟᱸᱥᱫᱟ ᱥᱟᱶᱛᱮ ᱮᱝᱠᱟᱨ ᱢᱤᱥ ᱞᱚᱠᱥᱢᱤ ᱢᱮᱰᱟᱢ᱾ ᱡᱩᱫᱤ ᱟᱹᱞᱤᱧᱟᱜ ᱮᱝᱠᱟᱨᱤᱝ ᱨᱮ ᱵᱷᱩᱞ ᱵᱷᱟᱞ ᱛᱟᱦᱮᱸ ᱠᱚᱜᱼᱟ, ᱮᱱᱠᱷᱟᱱ ᱢᱩᱪᱟᱹᱫ ᱵᱮᱲᱟ ᱨᱮ ᱤᱠᱟᱹ ᱞᱤᱧ ᱠᱷᱚᱡᱚᱜ ᱠᱟᱱᱟ᱾ ᱛᱚ ᱫᱮᱞᱟ ᱵᱚᱱ, ᱟᱞᱮ ᱛᱤᱞᱠᱟᱹ ᱵᱟᱵᱟ ᱚᱯᱮᱨᱟ ᱯᱟᱦᱴᱟ ᱠᱷᱚᱱ ᱥᱟᱯᱲᱟᱣ ᱟᱠᱟᱱ ᱢᱩᱪᱟᱹᱫ ᱟᱠᱷᱲᱟ ᱢᱤᱫ ᱵᱷᱟᱭᱨᱟᱞ ᱥᱮᱨᱮᱧ ᱨᱟᱦᱟ ᱨᱮᱠᱚᱨᱰ ᱰᱮᱱᱥ ᱟᱹᱜᱩ ᱠᱟᱛᱮ ᱠᱚ ᱦᱤᱡᱩᱜ ᱠᱟᱱᱟ᱾ ᱰᱟᱱᱥ ᱫᱚ ᱦᱩᱭᱩᱜ ᱠᱟᱱᱟ ᱥᱮᱨᱮᱧ᱾